ᱥᱚᱢᱟᱡᱽ ᱠᱷᱚᱡ ᱩᱱᱤ ᱠᱚ ᱵᱟᱦᱨᱮ ᱠᱮᱫᱮᱭᱟ᱾ ᱢᱮᱱᱠᱷᱟᱱ ᱩᱱ ᱡᱚᱦᱚᱜ ᱤᱝᱨᱮᱡᱽ ᱠᱚᱣᱟᱜ ᱥᱟᱥᱚᱱ ᱛᱟᱦᱮᱸ ᱠᱟᱱᱟ, ᱤᱝᱨᱮᱡᱽ ᱠᱚ ᱵᱩᱡᱷᱟᱹᱣ ᱠᱮᱜᱼᱟ᱾ ᱟᱨ 1829 ᱥᱟᱞ ᱨᱮ ᱠᱟᱹᱱᱩᱱ ᱠᱚ ᱵᱮᱱᱟᱣ ᱠᱮᱜᱼᱟ ᱡᱮ ᱠᱚᱲᱟᱭ ᱜᱚᱡ ᱞᱮᱱ ᱨᱮᱦᱚᱸ ᱟᱡ ᱵᱟᱹᱦᱩ ᱡᱤᱣᱤᱫ ᱛᱮ ᱵᱟᱯᱮ ᱨᱟᱯᱟᱜ ᱫᱟᱲᱮᱭᱟᱭᱟ, ᱡᱟᱦᱟᱸᱭ ᱯᱮ ᱨᱟᱯᱟᱜ ᱠᱚᱣᱟ ᱯᱷᱟᱸᱥᱤ ᱯᱮ ᱞᱟᱜᱟᱜᱼᱟ, ᱡᱮᱞ ᱯᱮ ᱥᱮᱱᱚᱜᱼᱟ᱾ ᱤᱥᱠᱳ ᱛᱷᱚᱲᱟ ᱜᱷᱩᱢᱟᱣ᱾ ᱤᱱᱟᱹ ᱠᱷᱟᱱ 1829 ᱵᱟᱫ ᱠᱷᱚᱡ ᱥᱟᱛᱤ ᱫᱚᱦᱚ ᱯᱨᱚᱛᱷᱟ ᱪᱟᱵᱟᱭᱮᱱᱟ᱾ ᱞᱮᱠᱤᱱ ᱟᱵᱚᱣᱟᱜ ᱥᱚᱢᱟᱡᱽ ᱨᱮᱫᱚ ᱥᱟᱛᱤ ᱫᱚᱦᱚ ᱯᱨᱚᱛᱷᱟ ᱞᱮᱠᱟ ᱟᱹᱰᱤᱜᱟᱱ ᱯᱨᱚᱛᱷᱟ ᱪᱟᱞᱟᱜ ᱠᱟᱱ ᱜᱮᱭᱟ᱾ ᱡᱮᱭᱥᱮ ᱨᱩᱢᱩᱜ ᱵᱩᱞᱩᱜ, ᱟᱹᱛᱩ ᱟᱹᱛᱩ ᱨᱮ ᱵᱩᱞ ᱦᱚᱲ ᱜᱮ ᱟᱹᱛᱩ ᱠᱚ ᱪᱟᱞᱟᱣᱮᱫᱼᱟ᱾ ᱫᱟᱞᱟᱞ ᱴᱟᱭᱤᱯ ᱠᱚ ᱦᱚᱲ, ᱞᱟᱞᱪᱤ ᱞᱚᱵᱷᱤ ᱦᱚᱲ, ᱠᱩᱢᱵᱽᱲᱩ ᱴᱟᱭᱤᱯ ᱦᱚᱲ ᱜᱮ ᱟᱹᱛᱩ ᱠᱚ ᱪᱟᱞᱟᱣᱮᱫᱼᱟ᱾ ᱟᱨ ᱥᱟᱸᱜᱮ ᱦᱚᱲ ᱠᱚ ᱵᱩᱞᱩᱜ ᱠᱟᱱᱟ, ᱠᱟᱨᱚᱱ ᱦᱟᱺᱰᱤ ᱯᱟᱹᱨᱣᱟᱹ ᱧᱩ ᱜᱮ ᱪᱟᱞᱟᱜ ᱠᱟᱱᱟ ᱟᱹᱫᱤᱵᱟᱹᱥᱤ ᱥᱚᱢᱟᱡᱽ ᱨᱮ᱾ ᱚᱱᱠᱟ ᱜᱮ ᱦᱤᱥᱟᱹ ᱥᱩᱭᱟᱹ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱚᱥᱤᱠᱛᱟ, ᱵᱷᱳᱴ ᱠᱤᱨᱤᱧ ᱟᱹᱠᱷᱨᱤᱧ, ᱟᱨ ᱥᱟᱸᱜᱮ ᱟᱹᱫᱤᱵᱟᱹᱥᱤ ᱫᱚ ᱟᱯᱱᱟ ᱟᱯᱱᱤ ᱞᱟᱡ ᱟᱨ ᱯᱚᱨᱤᱵᱟᱨ ᱞᱟᱹᱜᱤᱫ ᱜᱮ ᱡᱤᱣᱤᱫ ᱢᱮᱱᱟᱜ ᱵᱚᱣᱟ᱾ ᱥᱚᱢᱟᱡᱽ ᱞᱟᱹᱜᱤᱫ ᱟᱵᱚ ᱴᱷᱮᱱ ᱥᱚᱢᱚᱭ ᱵᱟᱹᱱᱩᱜᱼᱟ᱾ ᱛᱚᱱ ᱢᱚᱱ ᱫᱷᱚᱱ ᱥᱚᱢᱚᱭ ᱵᱟᱹᱱᱩᱜ ᱛᱮ ᱯᱩᱭᱥᱟᱹ ᱢᱮᱱᱟᱜ ᱨᱮᱦᱚᱸ ᱯᱟᱹᱣᱨᱟᱹᱢ ᱧᱩᱭᱮᱫᱼᱟ, ᱯᱩᱭᱥᱟᱹᱢ ᱠᱷᱚᱨᱪᱟ ᱜᱤᱰᱤ ᱠᱟᱜ ᱠᱟᱱᱟ, ᱥᱚᱢᱟᱡᱽ ᱩᱛᱱᱟᱹᱣ ᱞᱟᱹᱜᱤᱫ ᱵᱟᱢ ᱮᱢᱚᱜᱼᱟ᱾ ᱟᱨ ᱡᱩᱫᱤ ᱢᱤᱴᱤᱝ ᱨᱮ ᱦᱚᱦᱚᱣᱟᱢᱟ, ᱵᱟᱢ ᱥᱮᱴᱮᱨᱚᱜᱼᱟ᱾ ᱛᱚ ᱥᱚᱢᱟᱡᱽ ᱥᱩᱫᱷᱟᱹᱨ ᱞᱟᱹᱠᱛᱤᱜᱼᱟ᱾ ᱛᱚ ᱱᱤᱛ ᱟᱵᱚᱣᱟᱜ ᱟᱹᱛᱩ ᱫᱤᱥᱚᱢ ᱫᱚ ᱤᱧᱤᱧ ᱧᱮᱞ ᱠᱮᱜᱼᱟ ᱡᱮ ᱡᱮᱛᱮ ᱵᱩᱞ ᱢᱟᱛᱟᱞ ᱯᱷᱩᱴᱵᱚᱞ ᱴᱤᱢ ᱨᱮᱜᱮ ᱢᱮᱱᱟᱜ ᱠᱚᱣᱟ, ᱟᱨ ᱠᱮᱯᱴᱮᱱ ᱦᱚᱸ ᱵᱩᱞ ᱢᱟᱛᱟᱞᱤᱡ ᱜᱮ᱾ ᱤᱱᱟᱹᱠᱷᱟᱱ ᱡᱮᱛᱮ ᱟᱹᱛᱩ ᱨᱮ ᱱᱤᱛ ᱟᱨᱦᱚᱸ ᱢᱤᱫᱴᱟᱝ ᱯᱷᱩᱴᱵᱚᱞ ᱴᱤᱢ ᱵᱮᱱᱟᱣ ᱨᱟᱠᱟᱵᱮᱜᱼᱟ, ᱡᱟᱦᱟᱸᱭ ᱵᱮᱥ ᱦᱚᱨ ᱰᱟᱦᱟᱨ ᱨᱮ ᱛᱟᱲᱟᱢ ᱥᱟᱱᱟᱭᱮᱫ ᱠᱚᱣᱟ, ᱡᱟᱦᱟᱸᱭ ᱵᱩᱞᱩᱜ ᱠᱚ ᱨᱩᱢᱩᱜ ᱠᱚ ᱵᱟᱹᱜᱤ ᱥᱟᱱᱟᱭᱮᱫ ᱠᱚᱣᱟ, ᱡᱟᱦᱟᱸᱭ ᱚᱞ ᱯᱟᱲᱦᱟᱣ ᱠᱟᱛᱮ ᱡᱟᱹᱛᱤ ᱡᱩᱲᱩ, ST, ᱫᱷᱚᱨᱚᱢ, ᱵᱷᱟᱥᱟ ᱦᱟᱛᱟᱣ ᱥᱟᱱᱟ ᱠᱚ ᱠᱟᱱᱟ᱾ ᱛᱚ ᱵᱩᱞ ᱢᱟᱛᱟᱞ ᱯᱷᱩᱴᱵᱚᱞ ᱴᱤᱢ ᱥᱚᱡᱷᱮ ᱫᱚ ᱢᱩᱥᱠᱤᱞ ᱜᱮᱭᱟ ᱴᱟᱴᱠᱟ᱾ ᱢᱮᱱᱠᱷᱟᱱ ᱚᱱᱟ ᱟᱹᱛᱩ ᱨᱮ ᱡᱩᱫᱤ 100 ᱯᱚᱨᱤᱵᱟᱨ ᱢᱮᱱᱟᱜ ᱠᱚᱣᱟ, 10 ᱯᱚᱨᱤᱵᱟᱨ ᱦᱚᱸ ᱡᱩᱫᱤ ᱢᱟᱨᱥᱟᱞ ᱯᱷᱩᱴᱵᱚᱞ ᱴᱤᱢ, ᱟᱫᱷᱩᱱᱤᱠ ᱵᱤᱠᱟᱥ ᱯᱷᱩᱴᱵᱚᱞ ᱴᱤᱢ ᱵᱮᱱᱟᱣ ᱥᱟᱱᱟᱭᱮᱫ ᱠᱚᱣᱟ, ᱤᱱᱟᱹᱠᱷᱟᱱ 10 ᱯᱚᱨᱤᱵᱟᱨ ᱞᱮ ᱚᱞ ᱨᱟᱠᱟᱵᱮᱫ ᱠᱚᱣᱟ᱾ ᱩᱱᱠᱩ ᱫᱚᱠᱚ ᱦᱩᱭᱩᱜ ᱠᱟᱱᱟ ᱥᱮᱸᱜᱮᱞ ᱯᱚᱨᱤᱵᱟᱨ, ᱢᱟᱱᱮ ᱢᱟᱨᱥᱟᱞ ᱯᱚᱨᱤᱵᱟᱨ᱾ ᱟᱨ ᱩᱱᱠᱩ ᱛᱟᱞᱟ ᱠᱷᱚᱡ ᱜᱮ ᱢᱤᱫ ᱦᱚᱲ ᱥᱮᱸᱜᱮᱞ ᱢᱟᱹᱡᱷᱤ ᱵᱮᱱᱟᱜ ᱟᱭ, ᱛᱟᱠᱤ ᱱᱩᱠᱩᱣᱟᱜ ᱵᱟᱯᱞᱟ ᱵᱷᱟᱸᱰᱟᱱ ᱡᱚᱦᱚᱜ ᱩᱱᱤ ᱵᱩᱞ ᱢᱟᱛᱟᱞ ᱢᱟᱹᱡᱷᱤ ᱴᱷᱮᱱ ᱥᱮᱱᱚᱜ ᱟᱞᱚ ᱦᱩᱭᱩᱜ ᱢᱟ᱾ ᱛᱚ ᱱᱚᱝᱠᱟᱛᱮ ᱱᱤᱛ ᱟᱹᱰᱤᱜᱟᱱ ᱟᱛᱳ ᱨᱮ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱯᱟᱨᱜᱟᱱᱟ ᱵᱮᱱᱟᱣ ᱨᱟᱠᱟᱵ ᱦᱩᱭᱮᱱᱟ᱾ ᱟᱨ ᱚᱱᱟ ᱥᱟᱞᱟᱜ ᱛᱮᱜᱮ ᱥᱮᱸᱜᱮᱞ ᱯᱚᱨᱤᱵᱟᱨ ᱨᱮᱫᱚ ᱱᱚᱣᱟ ᱞᱮ ᱯᱷᱮᱥᱞᱟ ᱠᱮᱜᱼᱟ ᱡᱮ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ, ᱵᱚᱸᱜᱟ ᱵᱩᱨᱩ, ᱯᱟᱨᱟᱵᱽ ᱯᱩᱱᱟᱹᱭ ᱨᱮ ᱦᱟᱺᱰᱤ ᱯᱟᱹᱨᱣᱟᱹ ᱪᱚᱰᱚᱨ, ᱦᱟᱺᱰᱤ ᱯᱟᱹᱨᱣᱟᱹ ᱧᱩ ᱵᱚ ᱵᱟᱹᱜᱤᱭᱟ, ᱵᱮᱨᱮᱞ ᱫᱟᱜ ᱛᱮᱜᱮ ᱵᱚ ᱵᱚᱸᱜᱟ ᱵᱩᱨᱩᱜᱼᱟ᱾ ᱤᱱᱟᱹ ᱠᱷᱟᱱ ᱜᱤᱫᱽᱨᱟᱹ ᱠᱷᱚᱡ ᱜᱮ ᱦᱚᱲ ᱦᱟᱺᱰᱤ ᱯᱟᱹᱨᱣᱟᱹ ᱧᱩ ᱠᱚ ᱵᱟᱹᱜᱤᱭᱟ᱾ ᱪᱮᱫ ᱯᱮ ᱢᱮᱱᱮᱜᱼᱟ, ᱴᱷᱤᱠᱚᱜᱼᱟ ᱪᱮ ᱵᱟᱝ ᱜᱮ? ᱴᱷᱤᱠᱚᱜᱼᱟ ᱛᱚ? ᱟᱫᱚ ᱟᱹᱰᱤ ᱜᱟᱱ ᱵᱩᱞ ᱢᱟᱛᱟᱞ ᱠᱚ ᱢᱮᱱᱮᱜᱼᱟ, "ᱟᱨᱮ ᱜᱚᱢᱠᱮ, ᱦᱟᱺᱰᱤᱢ ᱵᱚᱱᱫᱚᱭᱮᱫ ᱫᱚ, ᱟᱞᱮ ᱢᱟᱞᱮ ᱯᱟᱹᱨᱠᱟᱹᱣ ᱟᱠᱟᱱᱟ ᱛᱚ, ᱱᱚᱣᱟ ᱫᱚ ᱦᱩᱱᱟᱹᱝ ᱵᱟᱹᱭ ᱵᱟᱹᱭ ᱛᱮᱢ ᱵᱚᱱᱫᱚ ᱞᱮᱠᱷᱟᱱ ᱴᱷᱤᱠ ᱠᱚᱜᱼᱟ, ᱴᱟᱴᱠᱟ ᱵᱨᱮᱠ ᱮᱢ ᱢᱟᱨᱟᱣᱮᱫ ᱫᱚ᱾" ᱚᱱᱟᱨᱮ ᱟᱞᱮ ᱛᱷᱚᱲᱟ ᱚᱥᱩᱵᱤᱫᱷᱟ ᱞᱮ ᱵᱩᱡᱷᱟᱹᱣᱮᱜᱼᱟ᱾ ᱟᱫᱚᱧ ᱢᱮᱛᱟ ᱠᱚ ᱠᱟᱱᱟ, ᱚᱠᱟ ᱞᱮᱠᱟ ᱵᱟᱹᱭ ᱵᱟᱹᱭ ᱫᱚ? ᱢᱟᱱ ᱞᱤᱭᱟ ᱢᱤᱫᱴᱟᱝ ᱦᱚᱲ ᱥᱚᱠᱛᱚ ᱞᱟᱡ ᱦᱟᱹᱥᱩᱭᱮ ᱠᱟᱱᱟ, ᱟᱨ ᱵᱚ ᱢᱮᱛᱟᱭᱟ, "ᱵᱟᱹᱭ ᱵᱟᱹᱭ ᱛᱮᱞᱮ ᱨᱟᱱ ᱢᱮᱭᱟ", ᱴᱷᱤᱠᱚᱜᱼᱟ? ᱩᱱᱤ ᱠᱩᱥᱤᱭᱟᱭ? ᱢᱮᱱᱟᱭ, "ᱵᱮᱥ ᱠᱷᱟᱱ ᱵᱮᱥᱤᱧ ᱯᱮ, ᱵᱟᱠᱷᱟᱱ ᱜᱚᱡ ᱜᱤᱰᱤ ᱠᱟᱹᱧ ᱯᱮ᱾" ᱚᱱᱠᱟᱜᱮ ᱚᱠᱚᱭᱟᱜ ᱚᱲᱟᱜ ᱡᱩᱞᱩᱜ ᱠᱟᱱᱟ, ᱡᱮᱨᱮᱫ ᱟᱠᱟᱱᱟ, ᱟᱨ ᱵᱚ ᱢᱮᱛᱟᱭᱟ, "ᱦᱟᱯᱮ ᱵᱟᱹᱭ ᱵᱟᱹᱭ ᱛᱮᱞᱮ ᱤᱬᱤᱡᱟ", ᱠᱩᱥᱤᱭᱟᱭ ᱩᱱᱤ? ᱟᱫᱚ ᱤᱧ ᱱᱚᱣᱟ ᱜᱤᱧ ᱢᱮᱱᱮᱜᱼᱟ, ᱚᱠᱚᱭ ᱠᱚ ᱦᱟᱺᱰᱤ ᱯᱟᱹᱨᱣᱟᱹ ᱧᱩ ᱯᱮ ᱯᱟᱹᱨᱠᱟᱹᱣ ᱮᱱᱟ, ᱵᱩᱞᱩᱜ ᱯᱮ ᱠᱩᱥᱤᱭᱟᱜ ᱠᱟᱱᱟ, ᱵᱟᱯᱮ ᱵᱟᱹᱜᱤ ᱫᱟᱲᱮᱭᱟᱜ ᱠᱟᱱᱟ, ᱩᱱᱠᱩ ᱫᱚ ᱟᱞᱚ ᱯᱮ ᱵᱟᱹᱜᱤᱭᱟ᱾ ᱵᱟᱨ ᱯᱮ ᱫᱷᱟᱣ ᱥᱤᱧ ᱢᱟᱨᱥᱟᱞ ᱧᱩᱭ ᱯᱮ, ᱰᱚᱵᱚᱞ ᱴᱤᱵᱚᱞ, ᱟᱨ ᱞᱟᱜᱮ ᱜᱩᱡᱩᱜ ᱯᱮ᱾ ᱟᱯᱮ ᱠᱟᱨᱚᱱ ᱛᱮ ᱜᱤᱫᱽᱨᱟᱹ ᱯᱤᱫᱽᱨᱟᱹ ᱪᱮᱫᱟᱜ ᱠᱚ ᱜᱩᱡᱩᱜᱼᱟ? ᱴᱷᱤᱠ ᱪᱮ ᱵᱟᱝ ᱜᱮ? ᱴᱷᱤᱠ ᱜᱮᱭᱟ, ᱴᱷᱤᱠ ᱜᱮᱭᱟ᱾ ᱦᱳᱭ, ᱡᱟᱦᱟᱸᱭ ᱠᱚ ᱢᱮᱱᱟ ᱦᱟᱺᱰᱤ ᱠᱚᱫᱚ ᱵᱟᱵᱚ ᱵᱚᱱᱫᱚᱭᱟ, ᱵᱟᱹᱭ ᱵᱟᱹᱭ ᱛᱮᱵᱚ ᱵᱚᱱᱫᱚᱭᱟ, ᱩᱱᱠᱩ ᱢᱮᱛᱟ ᱠᱚᱯᱮ, ᱰᱚᱵᱚᱞ ᱧᱩᱭ ᱯᱮ, ᱞᱟᱜᱮ ᱜᱩᱡᱩᱜ ᱯᱮ᱾ ᱟᱯᱮ ᱠᱟᱨᱚᱱ ᱛᱮ ᱥᱚᱢᱟᱡᱽ ᱫᱚ ᱵᱟᱞᱮ ᱜᱚᱡ ᱦᱚᱪᱚᱣᱟᱜᱼᱟ᱾ ᱥᱟᱞᱠᱷᱟᱱ ᱢᱩᱨᱢᱩ ᱱᱚᱝᱠᱟᱭ ᱢᱮᱱᱮᱜᱼᱟ᱾ ᱛᱚ ᱱᱚᱣᱟ ᱴᱷᱤᱠᱚᱜᱼᱟ ᱛᱚ? ᱚᱱᱠᱟᱜᱮ ᱰᱟᱸᱰᱚᱢ, ᱥᱟᱢᱟᱡᱤᱠ ᱵᱚᱦᱤଷ୍ᱠᱟᱨ, ᱰᱟᱹᱱ ᱵᱮᱱᱟᱣ, ᱵᱷᱳᱴ ᱠᱤᱨᱤᱧ ᱟᱹᱠᱷᱨᱤᱧ, ᱱᱚᱣᱟ ᱠᱚ ᱟᱵᱚ ᱵᱚ ᱵᱟᱹᱜᱤᱭᱟ, ᱵᱚᱱᱫᱚ᱾ ᱵᱚᱱᱫᱚ ᱫᱚᱨᱠᱟᱨ ᱪᱮ ᱵᱟᱝ ᱜᱮ? ᱫᱚᱨᱠᱟᱨ᱾ ᱵᱚᱱᱫᱚᱭᱟᱵᱚ᱾ ᱱᱚᱣᱟ ᱠᱚ ᱠᱟᱨᱚᱱ ᱛᱮᱜᱮ ᱵᱚ ᱮᱲᱮ ᱦᱚᱪᱚᱜ ᱠᱟᱱᱟ᱾ ᱟᱨ ᱵᱚ ᱵᱚᱱᱫᱚ ᱞᱮᱠᱷᱟᱱ ᱤᱧ ᱯᱟᱹᱛᱭᱟᱹᱣ ᱤᱧ ᱮᱢᱟ ᱯᱮ ᱠᱟᱱᱟ, ᱟᱹᱛᱩ ᱟᱹᱛᱩ ᱨᱮ ᱦᱚᱲ ᱯᱮ ᱡᱩᱢᱤᱫᱚᱜᱼᱟ, ᱵᱮᱥ MLA MP ᱯᱮ ᱵᱟᱪᱷᱟᱣ ᱠᱚᱣᱟ, ᱵᱮᱥ ᱱᱩᱠᱩ ᱠᱟᱣᱩᱱᱥᱤᱞ ᱪᱮ ᱨᱤᱡᱚᱱ ᱨᱤᱱ ᱯᱨᱚᱛᱤᱱᱤᱫᱷᱤ ᱯᱮ ᱵᱟᱪᱷᱟᱣ ᱠᱚᱣᱟ᱾ ᱟᱨ ᱵᱟᱝᱠᱷᱟᱱ ᱴᱟᱠᱟ ᱯᱩᱭᱥᱟᱹ ᱛᱮᱯᱮ ᱮᱲᱮ ᱦᱚᱪᱚᱜᱼᱟ, ᱟᱯᱮ ᱜᱚᱜᱚᱡ ᱠᱚᱜᱮ ᱯᱮ ᱦᱩᱭᱩᱜ ᱠᱟᱱᱟ ᱪᱮ ᱵᱟᱝᱟ ᱚᱱᱠᱟ? ᱚᱠᱚᱭᱮ ᱜᱚᱡ ᱢᱮ ᱠᱟᱱᱟ, ᱵᱷᱳᱴ ᱡᱚᱦᱚᱜ ᱦᱟᱺᱰᱤ ᱟᱨ ᱰᱟᱝᱨᱟ ᱡᱤᱞ, ᱥᱩᱠᱨᱤ ᱡᱤᱞᱮ ᱮᱢᱟᱢᱟ, ᱟᱨᱦᱚᱸ ᱵᱷᱳᱴ ᱮᱢᱟᱭ ᱢᱮ, ᱟᱨᱦᱚᱸᱭ ᱞᱤᱵᱩᱫ ᱢᱮᱭᱟ᱾ ᱟᱫᱚ ᱦᱳᱥ ᱜᱮ ᱵᱟᱭ ᱛᱟᱦᱮᱱ ᱠᱷᱟᱱ ᱢᱟᱭ ᱜᱩᱡᱩᱜ ᱜᱮᱭᱟ ᱦᱚᱲ᱾ ᱛᱚ ᱤᱧ ᱟᱯᱮ ᱱᱤᱭᱟᱹ ᱠᱟᱛᱷᱟ ᱠᱚᱜᱮ ᱞᱟᱹᱭ ᱥᱟᱱᱟᱧ ᱠᱟᱱᱟ, ᱟᱨ ᱢᱤᱫ ᱫᱷᱟᱣ ᱤᱧ ᱞᱟᱹᱭ ᱡᱩᱴᱤᱡ ᱟᱯᱮ ᱠᱟᱱᱟ᱾ ᱟᱵᱚ ᱟᱹᱰᱤ ᱞᱟᱜᱮ ᱵᱚ ᱡᱩᱢᱤᱫ ᱫᱟᱲᱮᱭᱟᱜᱼᱟ᱾ ᱱᱚᱣᱟ ᱡᱩᱢᱤᱫ ᱞᱟᱹᱜᱤᱫ ᱜᱮ ᱥᱤᱧ ᱧᱤᱫᱟᱹ ᱤᱧ ᱟᱨ ᱤᱧᱤᱡ ᱚᱲᱟᱜ ᱦᱚᱲ ᱟᱨ ᱥᱮᱸᱜᱮᱞ ᱨᱤᱱ ᱱᱩᱠᱩ ᱟᱹᱭᱩᱨᱤᱭᱟᱹ ᱠᱚ, ᱱᱚᱜᱼᱚᱭ ᱱᱤᱛ ᱟᱵᱚᱭᱤᱡ ᱱᱟᱣᱟ ᱥᱴᱮᱴ ᱯᱨᱮᱥᱤᱰᱮᱱᱴ ᱥᱳᱦᱟᱱ ᱦᱮᱢᱵᱨᱚᱢ ᱟᱨ ᱟᱵᱚᱭᱤᱡ ᱢᱟᱨᱮ ᱥᱴᱮᱴ ᱯᱨᱮᱥᱤᱰᱮᱱᱴ ᱯᱟᱱᱰᱩ ᱢᱩᱨᱢᱩ᱾ ᱯᱟᱱᱰᱩ ᱢᱩᱨᱢᱩ ᱦᱚᱸ ᱟᱹᱰᱤ ᱫᱤᱱ ᱟᱵᱚ ᱟᱥᱟᱢ ᱨᱤᱱ ᱟᱯᱮ ᱟᱹᱭᱩᱨ ᱠᱮᱫ ᱯᱮᱭᱟᱭ, ᱟᱹᱰᱤ ᱵᱮᱥ ᱮ ᱠᱟᱹᱢᱤ ᱠᱮᱜᱼᱟ᱾ ᱤᱧ ᱥᱮᱫ ᱠᱷᱚᱱ ᱟᱹᱰᱤ ᱥᱟᱨᱦᱟᱣ᱾ ᱟᱨ ᱱᱤᱛ ᱦᱚᱸ ᱤᱧ ᱟᱡ ᱤᱧ ᱟᱨᱫᱟᱥᱮᱭᱟ ᱡᱮ ᱱᱚᱣᱟ ᱠᱟᱹᱢᱤ ᱨᱮ ᱟᱡ ᱯᱩᱨᱟᱹᱭ ᱜᱚᱲᱚᱜ ᱢᱟ᱾ ᱟᱥᱟᱢ ᱡᱟᱜᱣᱟᱨ ᱨᱮ ᱯᱟᱱᱰᱩ ᱢᱩᱨᱢᱩ ᱟᱹᱰᱤ ᱜᱚᱲᱚ ᱢᱮᱱᱟᱜᱼᱟ᱾ ᱟᱹᱰᱤ ᱤᱧ ᱥᱮᱫ ᱠᱷᱚᱱ ᱥᱟᱨᱦᱟᱣ ᱢᱟ, ᱛᱤ ᱛᱟᱭᱚ ᱠᱟᱛᱮ ᱵᱚ ᱥᱟᱨᱦᱟᱣ ᱧᱚᱜ ᱜᱮᱭᱟ᱾ ᱟᱫᱚᱧ ᱟᱥᱚᱜᱼᱟ ᱯᱟᱱᱰᱩ ᱢᱩᱨᱢᱩ ᱟᱨ ᱵᱟᱹᱠᱤ ᱡᱮᱛᱮ ᱱᱮᱛᱟ ᱠᱚ ᱟᱯᱮ ᱱᱚᱜᱼᱚᱭ ᱡᱮ ᱟᱯᱮ ᱵᱟᱧᱪᱟᱣ ᱯᱮ ᱞᱟᱹᱜᱤᱫ ᱟᱥᱟᱢ ᱮᱠᱞᱟ ᱫᱚ ᱵᱟᱝᱟ, ᱜᱚᱴᱟ ᱵᱷᱟᱨᱚᱛ ᱞᱤᱧ ᱫᱟᱬᱟᱭᱮᱫᱟ᱾ ᱪᱮᱫ ᱞᱤᱧ ᱞᱟᱹᱭᱮᱜᱼᱟ? ᱟᱛᱳ ᱨᱤᱱ ᱦᱚᱲ ᱵᱚ ᱡᱩᱢᱤᱫ ᱮᱱ ᱠᱷᱟᱱ ᱜᱮ ᱡᱤᱞᱟᱹ ᱨᱮ, ᱨᱟᱡᱽ ᱨᱮ ᱦᱚᱲ ᱵᱚ ᱡᱩᱢᱤᱫᱚᱜᱼᱟ᱾ 50 ᱞᱟᱠᱷ ᱦᱚᱲ ᱯᱮ ᱡᱩᱢᱤᱫᱚᱜᱼᱟ᱾ ᱠᱟᱨᱚᱱ ᱡᱩᱢᱤᱫᱚᱜ ᱟᱨ ᱡᱤᱛᱠᱟᱹᱨᱚᱜ ᱨᱮᱭᱟᱜ ᱛᱩᱨᱩᱭ ᱜᱚᱴᱮᱡ ᱫᱟᱲᱮ ᱟᱵᱚ ᱴᱷᱮᱱ ᱢᱮᱱᱟᱜᱼᱟ᱾ ᱯᱟᱹᱦᱤᱞᱟ ᱫᱟᱲᱮ ᱫᱚ ᱢᱮᱛᱟᱜᱼᱟ ᱠᱚ ᱡᱚᱱᱚᱥᱚᱠᱛᱤ᱾ ᱛᱚ 50 ᱞᱟᱠᱷ ᱦᱚᱲ ᱫᱚ ᱡᱚᱱᱚᱥᱚᱠᱛᱤ ᱠᱟᱱᱟ᱾ 50 ᱞᱟᱠᱷ ᱦᱚᱲ ᱯᱮ ᱥᱟᱢᱟᱝ ᱟᱠᱟᱱ ᱠᱷᱟᱱ ᱜᱩᱣᱟᱦᱟᱴᱤ ᱫᱚ ᱵᱟᱝᱟ, ᱫᱤᱞᱞᱤ ᱦᱤᱞᱟᱹᱜᱼᱟ᱾ ᱛᱚ 50 ᱞᱟᱠᱷ ᱢᱟ ᱢᱮᱱᱟᱜ ᱯᱮᱭᱟ, ᱞᱮᱠᱤᱱ ᱡᱩᱢᱤᱫ ᱵᱟᱹᱱᱩᱜ ᱯᱮᱛᱮ ᱚᱱᱟ ᱡᱚᱱᱚᱥᱚᱠᱛᱤ ᱫᱚ ᱵᱟᱹᱱᱩᱜᱼᱟ᱾ ᱛᱚ ᱫᱮᱞᱟ ᱵᱚᱱ ᱡᱚᱱᱚᱥᱚᱠᱛᱤ ᱵᱚ ᱵᱮᱱᱟᱣᱟ, ᱠᱟᱨᱚᱱ ᱟᱵᱚ ᱴᱷᱮᱱ ᱦᱚᱲ ᱢᱮᱱᱟᱜ ᱠᱚᱣᱟ᱾ ᱫᱚᱥᱟᱨ ᱥᱚᱠᱛᱤ ᱫᱚ ᱦᱩᱭᱩᱜ ᱠᱟᱱᱟ ᱫᱷᱚᱱᱚ ᱥᱚᱠᱛᱤ᱾ 50 ᱞᱟᱠᱷ ᱦᱚᱲ ᱟᱥᱟᱢ ᱨᱮ ᱢᱮᱱᱟᱜ ᱯᱮᱭᱟ ᱟᱹᱫᱤᱵᱟᱹᱥᱤ, 10 ᱴᱟᱠᱟ ᱠᱟᱛᱮ ᱜᱮ ᱡᱩᱫᱤ ᱯᱨᱚᱛᱮᱠ ᱢᱟᱥ ᱢᱟᱭᱱᱟ ᱯᱮ ᱮᱢ ᱜᱚᱲᱚᱜᱼᱟ, ᱛᱚ 5 ᱠᱳᱴᱤ ᱴᱟᱠᱟ ᱦᱩᱭᱩᱜᱼᱟ᱾ 50 ᱞᱟᱠᱷ ᱜᱩᱱᱟ 10 ᱢᱟᱱᱮ 500 ᱞᱟᱠᱷ, 5 ᱠᱳᱴᱤ᱾ ᱛᱚ ᱟᱯᱮ ᱴᱷᱮᱱ ᱴᱟᱠᱟ ᱢᱮᱱᱟᱜᱼᱟ, 5 ᱠᱳᱴᱤ ᱴᱟᱠᱟ ᱛᱮ ᱟᱹᱰᱤ ᱴᱷᱮᱱ ᱯᱮ ᱢᱤᱴᱤᱝ ᱫᱟᱲᱮᱭᱟᱜᱼᱟ᱾ ᱛᱮᱥᱟᱨ ᱫᱟᱲᱮ ᱢᱮᱱᱟᱜᱼᱟ ᱵᱷᱳᱴ ᱥᱚᱠᱛᱤ᱾ 50 ᱞᱟᱠᱷ ᱦᱚᱲ ᱡᱩᱫᱤ ᱵᱷᱳᱴ ᱵᱟᱯᱮ ᱠᱤᱨᱤᱧ ᱟᱹᱠᱷᱨᱤᱧᱟ ᱦᱟᱺᱰᱤ ᱯᱟᱹᱨᱣᱟᱹ ᱛᱮ, ᱚᱱᱟ ᱵᱷᱳᱴ ᱢᱤᱫ ᱴᱷᱮᱱ ᱯᱮ ᱮᱢᱟ᱾ ᱡᱮᱭᱥᱮ ᱢᱩᱥᱚᱞᱢᱟᱱ ᱠᱚ ᱵᱷᱳᱴ ᱵᱟᱠᱚ ᱟᱹᱠᱷᱨᱤᱧᱟ, 1 ᱞᱟᱠᱷ ᱴᱟᱠᱟᱢ ᱮᱢᱟᱭ ᱨᱮᱦᱚᱸ ᱵᱷᱳᱴ ᱵᱟᱭ ᱟᱹᱠᱷᱨᱤᱧᱟ᱾ ᱢᱩᱥᱚᱞᱢᱟᱱ ᱠᱚ ᱢᱚᱥᱡᱤᱫ ᱨᱮᱠᱚ ᱜᱟᱞᱢᱟᱨᱟᱣ ᱴᱷᱤᱠᱟ ᱡᱮ ᱟᱵᱚᱣᱟᱜ ᱵᱷᱳᱴ ᱛᱮᱜᱮ ᱟᱵᱚᱣᱟᱜ ᱥᱚᱢᱟᱡᱽ ᱵᱟᱧᱪᱟᱜᱼᱟ, ᱫᱷᱚᱨᱚᱢ ᱵᱟᱧᱪᱟᱜᱼᱟ, ᱡᱟᱹᱛᱤ ᱵᱟᱧᱪᱟᱜᱼᱟ᱾ ᱵᱷᱳᱴ ᱵᱚ ᱟᱹᱠᱷᱨᱤᱧ ᱟᱠᱟᱫ ᱠᱷᱟᱱ ᱠᱚ ᱜᱚᱡ ᱵᱚ᱾ ᱟᱨ ᱥᱟᱱᱛᱟᱲ ᱫᱚ ᱵᱷᱳᱴ ᱢᱟᱱᱮ ᱵᱟᱰᱟᱭᱟ ᱦᱟᱺᱰᱤ ᱟᱨ ᱥᱩᱠᱨᱤ ᱡᱤᱞ᱾ ᱵᱷᱳᱴ ᱢᱟᱱᱮ ᱥᱚᱢᱟᱡᱽ ᱫᱚ ᱵᱟᱵᱚ ᱪᱮᱫ ᱞᱟᱜᱼᱟ᱾ ᱫᱮᱞᱟ ᱵᱚᱱ, ᱵᱷᱳᱴ ᱥᱚᱠᱛᱤ ᱟᱵᱚ ᱴᱷᱮᱱ ᱢᱮᱱᱟᱜᱼᱟ᱾ 4 ᱱᱚᱢᱵᱚᱨ ᱥᱚᱠᱛᱤ ᱫᱚ ᱫᱷᱚᱨᱚᱢ ᱥᱚᱠᱛᱤ ᱠᱟᱱᱟ᱾ ᱮᱴᱟᱜ ᱫᱷᱚᱨᱚᱢ ᱫᱚ ᱵᱚᱸᱜᱟ ᱵᱩᱨᱩ ᱮᱠᱞᱟ ᱞᱟᱹᱜᱤᱫ ᱫᱚ ᱵᱟᱝ ᱠᱟᱱᱟ, ᱡᱩᱢᱤᱫᱚᱜ ᱞᱟᱹᱜᱤᱫ ᱦᱚᱸ ᱠᱟᱱᱟ᱾ ᱢᱩᱥᱚᱞᱢᱟᱱ ᱠᱚ ᱢᱚᱥᱡᱤᱫ ᱨᱮᱠᱚ ᱡᱟᱣᱨᱟᱜᱼᱟ, ᱢᱟᱲᱟᱝ ᱠᱚ ᱛᱟᱵᱮᱨᱚᱜᱼᱟ, ᱤᱱᱟᱹ ᱛᱟᱭᱚᱢ ᱠᱚ ᱜᱟᱞᱢᱟᱨᱟᱣᱟ, ᱵᱷᱳᱴ ᱟᱱᱮ ᱣᱟᱞᱟ ᱦᱟᱭ, ᱵᱷᱳᱴ ᱤᱥᱠᱳ ᱫᱮᱱᱟ ᱦᱟᱭ, ᱤᱥᱠᱳ ᱱᱟᱦᱤ ᱫᱮᱱᱟ ᱦᱟᱭ᱾ ᱤᱥᱟᱭ ᱪᱮ ᱠᱷᱨᱤᱥᱴᱟᱱ ᱠᱚᱦᱚᱸ ᱜᱤᱨᱡᱟᱹ ᱨᱮᱠᱚ ᱥᱮᱱᱚᱜᱼᱟ, ᱢᱟᱲᱟᱝ ᱵᱚᱸᱜᱟ ᱵᱩᱨᱩ, ᱛᱟᱭᱚᱢ ᱯᱷᱟᱫᱟᱨ ᱯᱟᱥᱴᱟᱨ ᱩᱱᱤ ᱯᱟᱫᱽᱨᱤ ᱩᱱᱤ ᱞᱟᱹᱭ ᱟᱠᱚᱣᱟ, ᱵᱷᱳᱴ ᱟᱱᱮ ᱣᱟᱞᱟ, ᱤᱫᱷᱟᱨ ᱫᱮᱱᱟ, ᱤᱫᱷᱟᱨ ᱫᱮᱱᱟ᱾ ᱦᱤᱱᱫᱩ ᱠᱚᱦᱚᱸ ᱢᱚᱱᱫᱤᱨ ᱨᱮᱠᱚ ᱡᱟᱣᱨᱟᱜᱼᱟ, ᱯᱚᱱᱰᱤᱛ ᱮ ᱞᱟᱹᱭ ᱟᱠᱚᱣᱟ᱾ ᱟᱵᱚ ᱫᱚ ᱡᱟᱦᱮᱨ ᱛᱷᱟᱱ ᱢᱟᱹᱡᱷᱤ ᱛᱷᱟᱱ ᱨᱮᱵᱚ ᱡᱟᱣᱨᱟᱜᱼᱟ, ᱱᱚᱣᱟ ᱠᱚᱫᱚ ᱵᱟᱵᱚ ᱜᱟᱞᱢᱟᱨᱟᱣᱟ᱾ ᱫᱟᱭᱟ ᱦᱟᱺᱰᱤ ᱴᱩᱠᱩᱡ ᱠᱚ ᱛᱟᱝᱟ ᱵᱚᱰᱚᱡᱟᱜ ᱠᱚ, ᱟᱨ ᱧᱩ ᱠᱟᱛᱮ ᱛᱟᱭᱚᱢ ᱵᱚ ᱜᱚᱞᱴᱷᱟᱣ ᱵᱟᱲᱟ ᱧᱚᱜᱚᱜᱼᱟ᱾ ᱟᱨ ᱡᱩᱫᱤ ᱚᱸᱰᱮ ᱡᱟᱦᱮᱨ ᱨᱮ ᱢᱮᱱᱟᱜ, ᱠᱤᱥᱠᱚ ᱵᱷᱳᱴ ᱫᱮᱱᱟ ᱦᱟᱭ, ᱦᱟᱺᱰᱤᱭᱟ ᱠᱚ ᱵᱷᱳᱴ ᱫᱮᱱᱟ ᱦᱟᱭ᱾ ᱛᱚ ᱟᱨ ᱦᱟᱺᱰᱤ ᱫᱚ ᱪᱮᱫ ᱫᱷᱚᱨᱚᱢ ᱪᱮ ST ᱮᱢᱟ ᱯᱮ ᱦᱟᱺᱰᱤ ᱴᱩᱠᱩᱡ? ᱟᱫᱚ ᱱᱤᱛ ᱦᱟᱹᱵᱤᱡ ᱟᱵᱚᱣᱟᱜ ᱫᱷᱚᱨᱚᱢ ᱫᱚ ᱟᱵᱚ ᱵᱟᱭ ᱡᱩᱢᱤᱫ ᱞᱮᱫ ᱵᱚᱣᱟ, ᱞᱮᱠᱤᱱ ᱚᱱᱟ ᱡᱩᱢᱤᱫ ᱞᱟᱹᱜᱤᱫ ᱦᱚᱸ ᱱᱤᱛ ᱤᱧ ᱱᱟᱣᱟ ᱩᱯᱟᱹᱭᱤᱧ ᱵᱮᱱᱟᱣ ᱟᱠᱟᱫᱼᱟ, ᱡᱮ ᱟᱹᱛᱩ ᱟᱹᱛᱩ ᱨᱮ ᱡᱩᱢᱤᱫ ᱛᱷᱟᱱ ᱵᱚ ᱵᱮᱱᱟᱣᱟ, ᱮᱠᱛᱟ ᱥᱛᱷᱚᱞ᱾ ᱟᱨ ᱨᱚᱵᱤᱵᱟᱨ ᱪᱷᱩᱴᱤ ᱫᱤᱱ ᱠᱟᱱᱟ, 8 ᱵᱟᱡᱟ ᱠᱷᱚᱱ 9 ᱵᱟᱡᱟ 1 ᱜᱷᱚᱱᱴᱟ ᱞᱟᱹᱜᱤᱫ ᱚᱲᱟᱜ ᱨᱮᱭᱟᱜ ᱡᱮᱛᱮ ᱠᱟᱹᱢᱤ ᱠᱚ ᱵᱟᱹᱜᱤ ᱠᱟᱛᱮ ᱚᱱᱟ ᱟᱹᱛᱩ ᱛᱟᱞᱟ ᱨᱮᱜᱮ ᱫᱟᱨᱮ ᱩᱢᱩᱞ ᱪᱮ ᱡᱟᱦᱟᱸᱭᱟᱜ ᱚᱲᱟᱜ ᱨᱟᱪᱟ ᱵᱟᱠᱷᱟᱱ ᱵᱟᱲᱜᱮ ᱵᱟᱠᱷᱟᱱ ᱴᱤᱱᱟᱹ ᱛᱟᱱᱟᱜ ᱛᱮ ᱱᱚᱝᱠᱟ ᱩᱢᱩᱞ ᱯᱮ ᱵᱮᱱᱟᱣ ᱞᱮᱠᱷᱟᱱ ᱚᱸᱰᱮ ᱥᱟᱨᱱᱟ ᱡᱷᱟᱸᱰᱟ ᱢᱤᱫᱴᱟᱝ ᱵᱤᱫ ᱠᱟᱜ ᱯᱮ᱾ ᱚᱸᱰᱮ ᱨᱚᱵᱤᱵᱟᱨ 8 ᱵᱟᱡᱟ ᱠᱚᱲᱟ ᱠᱩᱲᱤ ᱜᱤᱫᱽᱨᱟᱹ ᱯᱤᱫᱽᱨᱟᱹ ᱡᱮᱛᱮ ᱡᱟᱣᱨᱟᱜ ᱯᱮ᱾ ᱮᱦᱚᱵ ᱨᱮ ᱵᱟᱠᱷᱮᱬ ᱯᱮ, ᱛᱮᱦᱮᱧ ᱦᱚᱸ ᱱᱟᱦᱟᱜ ᱵᱚ ᱵᱟᱠᱷᱮᱬᱟ ᱢᱩᱪᱟᱹᱫ ᱨᱮ᱾ ᱟᱨ 1 ᱜᱷᱚᱱᱴᱟ ᱥᱩᱠ ᱫᱩᱠ ᱨᱮᱭᱟᱜ ᱜᱟᱞᱢᱟᱨᱟᱣ ᱯᱮ, ᱚᱠᱚᱭ ᱠᱚᱣᱟᱜ ᱪᱮᱫ ᱛᱟᱠᱞᱤᱯ ᱠᱚ ᱢᱮᱱᱟᱜᱼᱟ, ᱛᱷᱟᱱᱟ ᱯᱩᱞᱤᱥ ᱨᱮᱭᱟᱜ ᱪᱮ ᱱᱮᱭᱟᱣ ᱨᱮᱭᱟᱜ ᱪᱮ ᱨᱩᱣᱟᱹᱜ ᱨᱮᱭᱟᱜ, ᱟᱨ ᱵᱚ ᱜᱚᱯᱚᱲᱚᱜᱼᱟ᱾ ᱟᱨ 9 ᱵᱟᱡᱟ ᱯᱷᱮᱨ ᱵᱟᱠᱷᱮᱬ ᱠᱟᱛᱮ ᱚᱲᱟᱜ ᱵᱚ ᱨᱩᱣᱟᱹᱲᱟ᱾ ᱟᱫᱚ ᱯᱨᱚᱛᱮᱠ ᱥᱚᱯᱛᱟ ᱯᱨᱚᱛᱮᱠ ᱟᱹᱛᱩ ᱨᱤᱱ ᱦᱚᱲ ᱯᱮ ᱡᱟᱣᱨᱟᱜ ᱠᱷᱟᱱ ᱡᱩᱢᱤᱫᱚᱜ ᱨᱮᱭᱟᱜ ᱢᱤᱫᱴᱟᱝ ᱟᱵᱷᱭᱟᱥ ᱦᱩᱭᱩᱜᱼᱟ᱾ ᱤᱱᱟᱹᱠᱷᱟᱱ ᱢᱤᱴᱤᱝ ᱥᱮᱱᱚᱜ ᱠᱟᱛᱷᱟ ᱨᱟᱠᱟᱵ ᱞᱮᱱᱠᱷᱟᱱ ᱯᱩᱭᱥᱟᱹ ᱯᱮ ᱪᱟᱸᱫᱟᱭᱟ, ᱜᱟᱹᱰᱤ ᱯᱮ ᱨᱤᱡᱟᱨᱵᱷᱟ ᱟᱨ ᱯᱮ ᱥᱮᱱᱚᱜᱼᱟ ᱡᱷᱟᱸᱰᱟ ᱞᱟᱜᱟᱣ ᱠᱟᱛᱮ᱾ ᱛᱚ ᱡᱮᱛᱮ ᱟᱛᱳ ᱨᱮ ᱟᱵᱚ ᱥᱮᱱᱟ ᱞᱮᱠᱟ ᱱᱟᱣᱟ ᱚᱵᱷᱭᱟᱥ, ᱡᱩᱢᱤᱫᱚᱜ ᱨᱮᱭᱟᱜ ᱚᱵᱷᱭᱟᱥ ᱨᱮ ᱦᱤᱡᱩᱜ ᱦᱩᱭ ᱟᱵᱮᱭᱟ᱾ ᱟᱫᱚ ᱱᱚᱣᱟ ᱜᱮ ᱡᱩᱢᱤᱫ ᱛᱷᱟᱱ, ᱡᱩᱢᱤᱫᱚᱜ ᱨᱮᱭᱟᱜ ᱚᱵᱷᱭᱟᱥ᱾ ᱛᱚ ᱱᱚᱜᱼᱚᱭ ᱯᱩᱱᱭᱟᱹ ᱫᱟᱲᱮᱧ ᱞᱟᱹᱭᱟᱫ ᱯᱮᱭᱟ, ᱡᱚᱱᱚᱥᱚᱠᱛᱤ, ᱫᱷᱚᱱ ᱥᱚᱠᱛᱤ, ᱵᱷᱳᱴ ᱥᱚᱠᱛᱤ, ᱫᱷᱚᱨᱚᱢ ᱥᱚᱠᱛᱤ᱾ 5 ᱱᱚᱢᱵᱚᱨ ᱥᱚᱠᱛᱤ ᱫᱚ ᱠᱟᱱᱟ ᱵᱷᱟᱥᱟ ᱥᱚᱠᱛᱤ᱾ ᱥᱟᱱᱛᱟᱞᱤ ᱵᱷᱟᱥᱟ ᱛᱤᱧ ᱨᱚᱲᱮᱜᱼᱟ, ᱡᱷᱟᱲᱠᱷᱚᱸᱰ ᱨᱮᱦᱚᱸ ᱨᱚᱲᱮᱜᱼᱟ, ᱟᱥᱟᱢ ᱨᱮᱦᱚᱸ ᱯᱮ ᱨᱚᱲᱮᱜᱼᱟ, ᱤᱱᱟᱹᱠᱷᱟᱱ ᱟᱯᱮ ᱯᱮ ᱵᱩᱡᱷᱟᱹᱣ ᱫᱟᱲᱮᱭᱟᱜ ᱠᱟᱱᱟ᱾ ᱱᱚᱜᱼᱚᱭ ᱟᱹᱞᱤᱧ ᱰᱤᱵᱽᱨᱩᱜᱚᱲ ᱟᱨ ᱞᱚᱠᱷᱤᱢᱯᱩᱨ ᱞᱤᱧ ᱥᱮᱱ ᱞᱮᱱᱟ, ᱚᱸᱰᱮᱱ ᱥᱟᱸᱜᱮ ᱦᱚᱲ ᱫᱚ ᱥᱟᱱᱛᱟᱞᱤ ᱵᱷᱟᱥᱟ ᱠᱚ ᱟᱫ ᱠᱮᱜᱼᱟ, ᱠᱷᱟᱹᱞᱤ ᱦᱟᱲᱟᱢ ᱵᱩᱰᱷᱤ ᱠᱚᱜᱮ ᱠᱚ ᱨᱚᱲᱮᱜᱼᱟ ᱥᱟᱱᱛᱟᱲ ᱛᱮ᱾ ᱟᱫᱚ ᱚᱱᱟ ᱞᱚᱠᱷᱤᱢᱯᱩᱨ ᱨᱮ ᱱᱩᱭ ᱟᱵᱚ ᱛᱟᱞᱟᱨᱮ ᱯᱚᱵᱚᱱ ᱢᱩᱨᱢᱩᱭ ᱥᱮᱴᱮᱨ ᱟᱠᱟᱱᱟ, ᱚᱸᱰᱮᱱᱤᱡ ᱞᱤᱰᱟᱨ᱾ ᱢᱟᱥᱮ ᱛᱤᱸᱜᱩ ᱧᱚᱜᱚᱜ ᱢᱮ ᱯᱚᱵᱚᱱ, ᱠᱷᱟᱲᱮ ᱚᱡᱟ ᱟᱨ ᱢᱤᱫ ᱫᱷᱟᱣ ᱵᱚ ᱛᱟᱞᱤ ᱧᱚᱜ ᱟᱭᱟ᱾ ᱪᱮᱫᱟᱜ ᱪᱮ ᱱᱩᱭ ᱦᱚᱸᱭ ᱦᱤᱲᱤᱧ ᱟᱠᱟᱫ ᱥᱟᱱᱛᱟᱞᱤ ᱵᱷᱟᱥᱟ, ᱞᱮᱠᱤᱱ ᱟᱹᱰᱤ ᱥᱟᱸᱜᱮ ᱦᱚᱲᱮ ᱡᱟᱣᱨᱟ ᱠᱮᱫ ᱠᱚᱣᱟ, ᱱᱚᱝᱠᱟᱱᱟᱜ ᱟᱹᱰᱤ ᱢᱟᱨᱟᱝ ᱟᱜ ᱮ ᱵᱮᱱᱟᱣ ᱠᱮᱜᱼᱟ᱾ ᱟᱲᱮ ᱟᱲᱮ ᱛᱮ ᱚᱱᱟ ᱫᱚᱠᱟᱱ ᱞᱮᱠᱟᱱᱟᱜ ᱠᱚᱦᱚᱸ, ᱢᱚᱧᱪᱚ ᱦᱚᱸ ᱟᱹᱰᱤ ᱢᱟᱨᱟᱝ᱾ ᱟᱨ ᱚᱸᱰᱮ ᱢᱤᱫᱴᱟᱝ ᱡᱤᱱᱤᱥᱤᱧ ᱧᱮᱞ ᱠᱮᱜᱼᱟ, ᱡᱮ ᱟᱵᱚᱨᱮᱱ ᱦᱚᱲ, ᱦᱤᱱᱫᱤ ᱛᱮᱜᱮᱧ ᱵᱷᱟᱥᱚᱱ ᱠᱮᱜᱼᱟ, ᱞᱮᱠᱤᱱ ᱩᱱᱠᱩᱣᱟᱜ ᱢᱚᱱᱮ ᱨᱮ, ᱵᱚᱰᱤ ᱞᱮᱝᱜᱩᱭᱮᱡᱽ ᱨᱮ ᱴᱷᱤᱠᱟᱹᱭᱮᱱᱟ, ᱥᱟᱞᱠᱷᱟᱱ ᱢᱩᱨᱢᱩ ᱦᱮᱡ ᱟᱠᱟᱱᱟ, ᱟᱵᱚᱭ ᱡᱤᱣᱤᱫ ᱵᱚᱣᱟ᱾ ᱡᱤᱣᱤᱫ ᱵᱚᱸᱜᱟᱭ ᱥᱮᱴᱮᱨ ᱮᱱᱟ ᱟᱵᱚ ᱛᱟᱞᱟᱨᱮ, ᱟᱵᱚᱣᱟᱜ ᱵᱷᱟᱥᱟᱭ ᱡᱤᱣᱤᱫᱟ, ᱫᱷᱚᱨᱚᱢᱮ ᱡᱤᱣᱤᱫᱟ, ᱟᱵᱚᱭ ᱡᱤᱣᱤᱫ ᱵᱚᱣᱟ᱾ ᱱᱚᱣᱟ ᱢᱮᱥᱮᱡᱽ, ᱥᱟᱸᱫᱮᱥ ᱥᱮᱱ ᱮᱱᱟ᱾ ᱟᱨ ᱱᱩᱭ ᱯᱚᱵᱚᱱ ᱢᱩᱨᱢᱩ ᱢᱟᱫᱽᱫᱷᱚᱢ ᱛᱮ ᱱᱚᱣᱟ ᱯᱩᱨᱟᱹ ᱱᱤᱛ ᱫᱚ ᱞᱚᱠᱷᱤᱢᱯᱩᱨ, ᱰᱤᱵᱽᱨᱩᱜᱚᱲ, ᱚᱸᱰᱮ ᱟᱴᱴᱤ ᱡᱤᱞᱟᱹ ᱨᱮ ᱟᱵᱚᱣᱟᱜ ᱠᱟᱹᱢᱤ ᱮᱦᱚᱵ ᱟᱠᱟᱱᱟ᱾ ᱤᱧ ᱩᱱᱠᱩᱧ ᱧᱮᱞ ᱠᱮᱫ ᱠᱚᱣᱟ᱾ ᱤᱱᱟᱹ ᱛᱟᱭᱚᱢ ᱤᱧ ᱠᱩᱞᱤ ᱠᱮᱫ ᱠᱚᱣᱟ, "ᱟᱪᱪᱷᱟ, ᱵᱷᱟᱥᱟ ᱢᱟᱯᱮ ᱦᱤᱲᱤᱧ ᱠᱮᱜᱼᱟ, ᱮᱱᱮᱡ ᱥᱮᱨᱮᱧ ᱯᱮ ᱦᱤᱲᱤᱧ ᱟᱠᱟᱫᱼᱟ ᱪᱮ ᱵᱟᱝ?" ᱮᱠᱫᱚᱢ ᱛᱩᱢᱫᱟᱜ ᱴᱟᱢᱟᱠ ᱠᱚ ᱟᱹᱜᱩ ᱠᱮᱜᱼᱟ ᱟᱨ ᱮᱱᱮᱡ ᱠᱮᱜᱼᱟ ᱠᱚ, ᱟᱨ ᱮᱱᱮᱡ ᱡᱚᱦᱚᱜ ᱫᱚ ᱟᱵᱚᱣᱟᱜ ᱵᱷᱟᱥᱟ ᱛᱮᱜᱮ ᱠᱚ ᱨᱚᱲᱮᱜᱼᱟ, ᱥᱮᱨᱮᱧᱮᱜᱼᱟ᱾ ᱦᱳᱭ, ᱤᱱᱟᱹ ᱠᱷᱟᱱ ᱢᱮᱱᱟ, "ᱟᱨᱮ, ᱟᱵᱷᱤ ᱵᱷᱤ ᱤᱛᱟᱹ ᱡᱤᱱᱫᱟ ᱦᱟᱭ, ᱤᱛᱟᱹ ᱡᱤᱱᱫᱟ ᱦᱟᱭ, ᱤᱥᱢᱮ ᱯᱟᱱᱤ ᱰᱟᱞᱳ, ᱠᱷᱟᱫ ᱰᱟᱞᱳ ᱟᱨ ᱠᱤᱴᱱᱟᱥᱚᱠ ᱰᱟᱞᱱᱟ ᱦᱳᱜᱟ, ᱛᱚ ᱯᱷᱤᱨ ᱥᱮ ᱡᱤᱱᱫᱟ ᱦᱳ ᱡᱟᱭᱮᱜᱟ᱾" ᱛᱚ ᱵᱷᱟᱥᱟ ᱦᱟᱢᱟᱨᱟ ᱥᱚᱠᱛᱤ ᱦᱟᱭ᱾ ᱱᱚᱣᱟ ᱵᱷᱟᱥᱟ ᱠᱟᱨᱚᱱ ᱛᱮᱜᱮ ᱯᱩᱨᱵᱤ ᱯᱟᱠᱤᱥᱛᱟᱱ, ᱯᱚᱥᱪᱤᱢ ᱯᱟᱠᱤᱥᱛᱟᱱ ᱫᱤᱥᱚᱢ ᱦᱟᱹᱴᱤᱧ ᱮᱱᱟ᱾ ᱟᱨ ᱢᱤᱫᱴᱟᱝ ᱫᱚ ᱵᱟᱝᱞᱟ ᱵᱷᱟᱥᱟ ᱠᱟᱨᱚᱱ ᱛᱮ ᱵᱟᱝᱞᱟᱫᱮᱥ ᱵᱮᱱᱟᱣ ᱮᱱᱟ᱾ ᱛᱚ ᱵᱷᱟᱥᱟ ᱨᱮ ᱵᱚᱦᱩᱛ ᱛᱟᱠᱟᱛ ᱦᱮ᱾ ᱟᱨ ᱢᱩᱪᱟᱹᱫ ᱫᱟᱲᱮ ᱫᱚ ᱢᱟᱹᱡᱷᱤ ᱯᱟᱨᱜᱟᱱᱟ ᱵᱮᱵᱚᱥᱛᱷᱟ᱾ ᱡᱮᱛᱮ ᱟᱛᱳ ᱨᱮ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ᱾ ᱟᱫᱚ ᱱᱤᱛ ᱫᱚ ᱵᱩᱞ ᱢᱟᱛᱟᱞ ᱢᱩᱨᱩᱠ ᱦᱚᱲ ᱠᱚᱣᱟᱜ ᱛᱤ ᱨᱮ ᱢᱮᱱᱟᱜᱼᱟ᱾ ᱟᱹᱰᱤ ᱥᱟᱸᱜᱮ ᱦᱚᱲ ᱱᱤᱛ ᱠᱚᱲᱟ ᱠᱩᱲᱤ ᱵᱚ ᱚᱞ ᱯᱟᱲᱦᱟᱣ ᱟᱠᱟᱱᱟ᱾ ᱟᱯᱮ ᱱᱚᱣᱟ ᱡᱤᱢᱟᱹ ᱦᱟᱛᱟᱣ ᱯᱮ᱾ ᱪᱮᱫᱟᱜ? ᱡᱩᱢᱤᱫᱚᱜ ᱞᱟᱹᱜᱤᱫ, ᱵᱟᱧᱪᱟᱜ ᱞᱟᱹᱜᱤᱫ, ᱡᱤᱛᱠᱟᱹᱨᱚᱜ ᱞᱟᱹᱜᱤᱫ᱾ ᱟᱨ ᱵᱷᱟᱨᱚᱛ ᱫᱤᱥᱚᱢ ᱨᱮ ᱤᱧ ᱫᱩᱧ ᱢᱮᱱᱟ, ᱟᱵᱚ ᱫᱚ ᱢᱤᱫᱴᱟᱝ ᱨᱟᱥᱴᱨᱚ ᱠᱟᱱᱟ ᱵᱚ ᱟᱹᱫᱤᱵᱟᱹᱥᱤ ᱥᱟᱱᱛᱟᱞ ᱫᱚ᱾ ᱚᱱᱟ ᱠᱟᱛᱷᱟ ᱠᱟᱹᱡ ᱤᱧ ᱵᱩᱡᱷᱟᱹᱣ ᱯᱮᱭᱟ, ᱤᱱᱟᱹ ᱛᱟᱭᱚᱢ ᱤᱧᱟᱹᱜ ᱠᱟᱛᱷᱟᱧ ᱢᱩᱪᱟᱹᱫᱟ᱾ ᱡᱮᱭᱥᱮ ᱵᱟᱝᱜᱟᱞᱤ, ᱵᱟᱝᱜᱟᱞᱤ ᱫᱚ ᱵᱟᱠᱚ ᱜᱟᱞᱢᱟᱨᱟᱣᱟ, আমরা বাঙালের বাঙালি, ওরা আসামের বাঙালি, ওরা বিহারের বাঙালি। ᱵᱟᱝᱜᱟᱞᱤᱭᱟᱜ ᱜᱟᱞᱢᱟᱨᱟᱣ ᱫᱚ ᱟᱢᱟᱫᱮᱨ ᱥᱳᱱᱟᱨ ᱵᱟᱝᱞᱟ᱾ ᱢᱟᱱᱮ ᱵᱟᱝᱜᱟᱞᱤ ᱵᱷᱟᱥᱟ, ᱥᱚᱝᱥᱠᱨᱤᱛᱤ, ᱤᱛᱤᱦᱟᱥ, ᱢᱟᱦᱟᱯᱩᱨᱩᱥ, ᱚᱱᱟ ᱵᱟᱧᱪᱟᱜ ᱞᱟᱹᱜᱤᱫ ᱵᱟᱝᱜᱟᱞ ᱨᱟᱡᱽ᱾ ᱟᱫᱚ ᱵᱟᱝᱜᱟᱞᱤ ᱠᱚ ᱞᱟᱹᱜᱤᱫ ᱫᱚ ᱵᱟᱝᱜᱟᱞ ᱫᱚ ᱨᱟᱡᱽ ᱫᱚ ᱵᱟᱝ ᱠᱟᱱᱟ, ᱨᱟᱥᱴᱨᱚ ᱠᱟᱱᱟ᱾ ᱚᱱᱟ ᱵᱟᱝᱜᱟᱞ ᱠᱷᱚᱱ ᱜᱮ ᱵᱷᱟᱨᱚᱛ ᱨᱤᱱ ᱵᱟᱝᱜᱟᱞᱤ, ᱵᱤᱫᱮᱥ ᱨᱤᱱ ᱵᱟᱝᱜᱟᱞᱤ, BBC London ᱠᱷᱚᱱ ᱦᱚᱸ ᱵᱟᱝᱞᱟ ᱵᱷᱟᱥᱟ ᱛᱮ ᱩᱪᱷᱟᱹᱱ ᱦᱩᱭᱩᱜ ᱠᱟᱱᱟ ᱥᱚᱢᱟᱪᱟᱨ᱾ ᱯᱩᱨᱟᱹ ᱫᱷᱟᱹᱨᱛᱤ ᱨᱤᱱ ᱵᱟᱝᱜᱟᱞᱤ ᱠᱚ ᱵᱟᱧᱪᱟᱜ ᱠᱟᱱᱟ ᱵᱟᱝᱜᱟᱞ ᱠᱷᱚᱱ᱾ ᱟᱥᱟᱢᱤᱡ ᱠᱚ ᱟᱥᱟᱢ ᱠᱷᱚᱱ ᱜᱮ ᱯᱩᱨᱟᱹ ᱵᱷᱟᱨᱚᱛ ᱨᱤᱱ ᱟᱥᱟᱢᱤᱡ ᱠᱚᱣᱟᱜ ᱵᱷᱟᱥᱟ, ᱥᱚᱝᱥᱠᱨᱤᱛᱤ, ᱤᱛᱤᱦᱟᱥ, ᱢᱟᱦᱟᱯᱩᱨᱩᱥ ᱠᱚ ᱵᱟᱧᱪᱟᱣᱮᱫ ᱠᱚᱣᱟ᱾ ᱛᱚ ᱟᱵᱚ ᱟᱹᱫᱤᱵᱟᱹᱥᱤ ᱥᱟᱱᱛᱟᱲ ᱠᱚᱣᱟᱜ ᱨᱟᱥᱴᱨᱚ ᱫᱚ ᱚᱠᱟ ᱠᱟᱱᱟ? ᱥᱟᱱᱛᱟᱞ ᱯᱟᱨᱜᱟᱱᱟ᱾ ᱡᱷᱟᱲᱠᱷᱚᱸᱰ, ᱵᱷᱟᱨᱚᱛ ᱫᱤᱥᱚᱢ ᱯᱷᱩᱨᱜᱟᱹᱞ ᱞᱮᱱᱟ 1947 ᱥᱟᱞ ᱨᱮ᱾ ᱟᱹᱫᱤᱵᱟᱹᱥᱤ ᱥᱟᱱᱛᱟᱞ ᱠᱚᱣᱟᱜ ᱫᱤᱥᱚᱢ ᱫᱚ 100 ᱥᱟᱞ ᱢᱟᱲᱟᱝ, 1855 ᱥᱟᱞ ᱨᱮ ᱯᱷᱩᱨᱜᱟᱹᱞ ᱞᱮᱱᱟ᱾ 22 ᱰᱤᱥᱮᱢᱵᱚᱨ 1855 ᱥᱟᱞ ᱨᱮ ᱥᱤᱫᱩ ᱢᱩᱨᱢᱩ ᱟᱹᱭᱩᱨ ᱛᱮ ᱡᱟᱦᱟᱸ ᱞᱟᱲᱟᱣᱱᱟ ᱤᱝᱨᱮᱡᱽ ᱠᱚ ᱥᱟᱞᱟᱜ ᱦᱩᱭ ᱞᱮᱱᱟ, ᱤᱝᱨᱮᱡᱽ ᱠᱚ ᱢᱮᱱ ᱠᱮᱜᱼᱟ, "ᱟᱞᱚᱯᱮ ᱜᱚᱡ ᱞᱮᱭᱟ, ᱪᱮᱫ ᱯᱮ ᱧᱟᱢ ᱠᱟᱱᱟ ᱞᱮ ᱮᱢᱟ ᱯᱮᱭᱟ᱾" ᱥᱤᱫᱩ ᱢᱩᱨᱢᱩ ᱛᱮᱠᱚ ᱥᱟᱱᱛᱟᱞ ᱯᱟᱨᱜᱟᱱᱟ ᱠᱚ ᱮᱢᱟᱫ ᱠᱚᱣᱟ ᱟᱨ ᱥᱟᱱᱛᱟᱞ ᱯᱟᱨᱜᱟᱱᱟ ᱴᱮᱱᱮᱱᱥᱤ ᱠᱟᱹᱱᱩᱱ ᱦᱚᱸᱠᱚ ᱮᱢᱟᱫ ᱠᱚᱣᱟ᱾ ᱛᱚ ᱚᱱᱟ ᱥᱟᱱᱛᱟᱞ ᱯᱟᱨᱜᱟᱱᱟ ᱫᱚ, ᱚᱱᱟ ᱡᱷᱟᱲᱠᱷᱚᱸᱰ ᱨᱟᱡᱽ ᱫᱚ ᱟᱵᱚ ᱵᱷᱟᱨᱚᱛ ᱨᱤᱱ ᱟᱹᱫᱤᱵᱟᱹᱥᱤ ᱠᱚᱣᱟᱜ ᱨᱟᱥᱴᱨᱚ ᱠᱟᱱᱟ᱾ ᱡᱷᱟᱲᱠᱷᱚᱸᱰ ᱵᱟᱧᱪᱟᱜ ᱠᱷᱟᱱ ᱟᱥᱟᱢ ᱨᱤᱱ ᱟᱹᱫᱤᱵᱟᱹᱥᱤ ᱯᱮ ᱵᱟᱧᱪᱟᱜ, ᱟᱨ ᱡᱷᱟᱲᱠᱷᱚᱸᱰ ᱜᱮᱵᱚ ᱨᱮᱡ ᱦᱚᱪᱚ ᱟᱠᱟᱱ ᱠᱷᱟᱱ ᱚᱠᱟ ᱨᱮᱦᱚᱸ ᱵᱟᱵᱚ ᱵᱟᱧᱪᱟᱜ᱾ ᱱᱚᱣᱟ ᱫᱚ ᱟᱵᱚᱣᱟᱜ ᱫᱩᱨᱵᱷᱟᱜᱽᱭᱚ ᱠᱟᱱᱟ ᱡᱮ ᱡᱷᱟᱲᱠᱷᱚᱸᱰ ᱨᱮ ᱥᱟᱱᱛᱟᱞ ᱜᱮ ᱢᱩᱠᱷᱭᱚᱢᱚᱱᱛᱨᱤ, ᱥᱟᱱᱛᱟᱞ ᱜᱮ ᱵᱤᱨᱳᱫᱷᱤ ᱫᱚᱞ, ᱥᱟᱱᱛᱟᱞ ᱜᱮ ᱨᱟᱡᱽᱡᱚᱯᱟᱞ ᱮ ᱛᱟᱦᱮᱸ ᱠᱟᱱᱟ ᱠᱤᱪᱷᱩ ᱥᱚᱢᱚᱭ ᱢᱟᱲᱟᱝ, ᱡᱟᱦᱟᱸᱭ ᱱᱤᱛ ᱫᱚᱭ ᱨᱟᱥᱴᱨᱚᱯᱚᱛᱤᱭᱮᱱᱟ, ᱮᱱ ᱨᱮᱦᱚᱸ ᱚᱸᱰᱮ ᱥᱟᱱᱛᱟᱞᱤ ᱵᱷᱟᱥᱟ ᱨᱟᱡᱽ ᱵᱷᱟᱥᱟ ᱵᱟᱭ ᱵᱮᱱᱟᱣ ᱟᱠᱟᱱᱟ᱾ ᱚᱸᱰᱮ CNT SPT ᱠᱟᱹᱱᱩᱱ ᱵᱟᱭ ᱞᱟᱹᱜᱩᱜ ᱠᱟᱱᱟ᱾ ᱚᱸᱰᱮ ᱚᱞ ᱯᱟᱲᱦᱟᱣ ᱦᱚᱲ ᱱᱚᱠᱨᱤ ᱵᱟᱠᱚ ᱧᱟᱢᱮᱜᱼᱟ᱾ ᱚᱸᱰᱮ ᱟᱵᱚᱣᱟᱜ ᱥᱟᱨᱱᱟ ᱫᱷᱚᱨᱚᱢ ᱠᱳᱰ ᱨᱮᱭᱟᱜ ᱢᱟᱱᱚᱛ ᱵᱟᱹᱱᱩᱜᱼᱟ᱾ ᱟᱨ ᱚᱸᱰᱮ ᱦᱚᱸ ST ᱡᱩᱲᱩ ᱢᱟᱦᱟᱛᱚ ᱠᱚ ᱨᱮᱨᱮᱡ ᱞᱟᱹᱜᱤᱫ ᱠᱚ ᱥᱟᱯᱲᱟᱣ ᱟᱠᱟᱱᱟ᱾ ᱛᱚ ᱚᱱᱟ ᱞᱟᱹᱜᱤᱫ ᱦᱚᱸ ᱟᱯᱮ ᱵᱤᱪᱟᱹᱨ ᱫᱚᱨᱠᱟᱨ, ᱪᱮ ᱟᱯᱮ ᱫᱚ ᱠᱷᱟᱹᱞᱤ ᱟᱥᱟᱢ ᱨᱤᱱ ᱥᱟᱱᱛᱟᱲ ᱞᱮᱠᱟ ᱟᱞᱚᱯᱮ ᱩᱭᱦᱟᱹᱨᱟ᱾ ᱡᱷᱟᱲᱠᱷᱚᱸᱰ ᱦᱚᱸ ᱵᱟᱧᱪᱟᱣ ᱨᱮᱭᱟᱜ ᱟᱵᱚᱣᱟᱜ ᱫᱟᱭᱤᱛᱛᱚ ᱠᱟᱱᱟ᱾ ᱟᱨ ᱱᱤᱛᱤᱧ ᱞᱟᱹᱭᱟᱫ ᱯᱮ ᱞᱮᱠᱟ, ᱡᱷᱟᱲᱠᱷᱚᱸᱰ ᱨᱮ ᱥᱮᱸᱜᱮᱞ ᱠᱚ ᱡᱩᱞᱟ ᱟᱨ ᱟᱥᱟᱢ ᱨᱮ ᱫᱟᱠᱟ ᱤᱥᱤᱱᱚᱜᱼᱟ᱾ ᱡᱷᱟᱲᱠᱷᱚᱸᱰ ᱨᱤᱱ ᱥᱟᱱᱛᱟᱲ ᱡᱮᱛᱮ ᱢᱤᱫ ᱡᱩᱢᱤᱫ ᱠᱟᱛᱮ ᱡᱩᱫᱤ ᱠᱚ ᱢᱮᱱᱟ, "एक महीना के भीतर असम का आदिवासी को ST बनाओ, नहीं तो झारखंड से हम लोग कोयला, लोहा, सोना, चांदी, यूरेनियम कहीं नहीं जाने देगा, पूरा ᱫᱤᱥᱚᱢ ᱜᱮ ᱧᱩᱛ ᱩᱛᱟᱹᱨᱚᱜ᱾" ᱛᱚ ᱟᱵᱚ ᱱᱤᱛ ᱟᱹᱰᱤ ᱢᱟᱨᱟᱝ ᱨᱟᱥᱴᱨᱚ ᱠᱟᱱᱟ ᱵᱚ, ᱟᱨ ᱚᱱᱟ ᱩᱭᱦᱟᱹᱨ ᱵᱤᱪᱟᱹᱨ ᱠᱟᱛᱮ ᱜᱮ ᱤᱧ ᱱᱚᱜᱼᱚᱭ ᱟᱹᱰᱤ ᱫᱷᱟᱣ ᱟᱥᱟᱢ ᱞᱤᱧ ᱦᱮᱡ ᱮᱱᱟ᱾ ᱟᱨ ᱱᱩᱭ ᱞᱚᱠᱥᱢᱤ ᱩᱨᱟᱣ ᱡᱟᱦᱟᱸᱭ ᱠᱚ ᱞᱟᱢᱴᱟ ᱞᱮᱫᱮᱭᱟ, ᱟᱥᱟᱢ ᱠᱷᱚᱱ ᱡᱷᱟᱲᱠᱷᱚᱸᱰ ᱞᱤᱧ ᱤᱫᱤ ᱞᱮᱫᱮᱭᱟ᱾ ᱢᱤᱫ ᱵᱟᱨ ᱪᱟᱸᱫᱚ ᱞᱤᱧ ᱟᱥᱮᱱ ᱠᱮᱫᱮᱭᱟ ᱟᱹᱫᱤᱵᱟᱹᱥᱤ ᱞᱟᱹᱭ ᱞᱟᱹᱜᱤᱫ ᱡᱮ ᱟᱥᱟᱢ ᱨᱮ ᱱᱩᱭ ᱠᱚ ᱞᱟᱢᱴᱟ ᱠᱮᱫᱮᱭᱟ, ᱱᱚᱰᱮ ᱟᱵᱚ ᱦᱚᱸᱠᱚ ᱞᱟᱢᱴᱟ ᱵᱚᱣᱟ, ᱥᱟᱵᱫᱷᱟᱱᱚᱜ ᱯᱮ᱾ ᱞᱮᱠᱤᱱ ᱱᱤᱛ ᱦᱟᱹᱵᱤᱡ ᱠᱷᱟᱹᱞᱤ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱱᱚᱣᱟᱭ ᱠᱟᱹᱢᱤ ᱠᱟᱱᱟ, ᱵᱟᱹᱠᱤ ᱠᱚᱫᱚ ᱱᱚᱣᱟ ᱵᱟᱠᱚ ᱠᱟᱹᱢᱤ ᱠᱟᱱᱛᱮ ᱥᱟᱸᱜᱮ ᱟᱹᱛᱩ ᱨᱤᱱ ᱦᱚᱲ ᱫᱚ ᱧᱩ ᱵᱩᱞᱩᱜ ᱨᱮᱜᱮ ᱢᱮᱱᱟᱜ ᱠᱚᱣᱟ, ᱨᱩᱢᱩᱜ ᱵᱩᱞᱩᱜ ᱰᱟᱸᱰᱚᱢ ᱨᱮ, ᱵᱷᱳᱴ ᱠᱤᱨᱤᱧ ᱟᱹᱠᱷᱨᱤᱧ ᱨᱮ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱱᱚᱣᱟ ᱞᱟᱜᱟᱛᱟᱨ ᱠᱟᱹᱢᱤ, ᱢᱤᱫᱴᱟᱝ ᱱᱮᱛᱟ ᱢᱤᱫᱴᱟᱝ ᱟᱹᱛᱩ ᱡᱤᱢᱟᱹ ᱦᱟᱛᱟᱣ ᱠᱟᱹᱢᱤ, ᱟᱹᱛᱩ ᱟᱹᱛᱩ ᱨᱮ ᱵᱩᱞ ᱢᱟᱛᱟᱞ ᱢᱟᱹᱡᱷᱤ ᱡᱟᱭᱜᱟ ᱨᱮ ᱚᱞᱚᱜ ᱯᱟᱲᱦᱟᱜ ᱢᱟᱹᱡᱷᱤ ᱡᱮᱛᱮ ᱦᱚᱲ ᱛᱮᱵᱚ ᱵᱟᱪᱷᱟᱣ ᱠᱚᱣᱟ, ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱥᱮᱱᱟ ᱞᱮᱠᱟ ᱵᱚ ᱠᱟᱹᱢᱤᱭᱟ᱾ ᱱᱚᱣᱟ ᱥᱚᱝᱠᱚᱞᱯᱚ, ᱱᱚᱣᱟ ᱯᱨᱚᱛᱤᱜᱽᱧᱟ ᱦᱟᱛᱟᱣ ᱠᱟᱛᱮ ᱱᱤᱛ ᱠᱟᱹᱢᱤ ᱪᱟᱞᱟᱜ ᱠᱟᱱᱟ ᱟᱨ ᱱᱚᱣᱟ ᱨᱮᱭᱟᱜ ᱯᱨᱚᱵᱷᱟᱵᱽ ᱯᱟᱲᱟᱜ ᱠᱟᱱᱟ᱾ ᱟᱫᱚ ᱪᱮᱫ ᱯᱮ ᱢᱮᱱᱮᱜᱼᱟ? ᱟᱯᱮ ᱤᱧᱟᱹᱜ ᱠᱟᱛᱷᱟ ᱯᱮ ᱠᱩᱥᱤᱭᱟᱫᱟ ᱪᱮ ᱵᱟᱝᱜᱮ? ᱜᱚᱲᱚᱜᱼᱟ ᱪᱮ ᱯᱮ ᱵᱟᱝᱜᱮ? ᱛᱚ ᱡᱮᱛᱮ ᱦᱚᱲ ᱥᱮᱸᱜᱮᱞ ᱥᱮᱱᱟ ᱵᱮᱱᱟᱜ ᱦᱩᱭᱩᱜᱼᱟ᱾ ᱵᱮᱱᱟᱜᱼᱟ ᱪᱮ ᱯᱮ ᱵᱟᱝᱜᱮ? ᱵᱮᱱᱟᱜ ᱛᱮ ᱦᱩᱭᱩᱜᱼᱟ᱾ ᱞᱟᱡ ᱟᱨ ᱯᱚᱨᱤᱵᱟᱨ ᱫᱚ ᱧᱮᱞ ᱯᱮ, ᱵᱟᱝᱜᱟᱞᱤ, ᱵᱤᱦᱟᱨᱤ, ᱟᱥᱟᱢᱤ ᱦᱚᱸᱠᱚ ᱧᱮᱞᱮᱜᱼᱟ, ᱞᱮᱠᱤᱱ ᱥᱚᱢᱟᱡᱽ ᱦᱚᱸᱠᱚ ᱧᱮᱞᱮᱜᱼᱟ᱾ ᱚᱱᱟᱛᱮ ᱩᱱᱠᱩ ᱠᱚ ᱞᱟᱦᱟᱜ ᱠᱟᱱᱟ᱾ ᱵᱚᱰᱚ ᱠᱚ ᱚᱱᱟ ᱠᱚ ᱵᱩᱡᱷᱟᱹᱣ ᱠᱮᱜᱼᱟ ᱟᱨ ᱵᱚᱰᱚ ᱫᱤᱥᱚᱢ ᱦᱚᱸᱠᱚ ᱦᱟᱛᱟᱣ ᱠᱮᱜᱼᱟ, ᱵᱷᱟᱥᱟ ᱦᱚᱸᱠᱚ ᱦᱟᱛᱟᱣ ᱠᱮᱜᱼᱟ, ᱥᱟᱥᱚᱱ ᱯᱨᱚᱥᱟᱥᱚᱱ ᱵᱮᱯᱟᱨ ᱵᱤᱡᱽᱱᱮᱥ ᱦᱚᱸᱠᱚ ᱦᱟᱛᱟᱣ ᱠᱮᱜᱼᱟ, ᱡᱟᱵᱠᱤ ᱩᱱᱠᱩ ᱫᱚ ᱟᱵᱚ ᱠᱷᱚᱡ ᱠᱚ ᱠᱚᱢ ᱜᱮᱭᱟ᱾ ᱛᱚ ᱢᱟ ᱟᱯᱮ ᱠᱚ ᱱᱚᱜᱼᱚᱭ ᱫᱟᱜ ᱡᱟᱹᱲᱤ ᱨᱮᱦᱚᱸ ᱠᱟᱛᱷᱟ ᱯᱮ ᱟᱸᱡᱚᱢ ᱠᱮᱜᱼᱟ, ᱚᱱᱟ ᱞᱟᱹᱜᱤᱫ ᱤᱧ ᱥᱮᱫ ᱠᱷᱚᱡ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ᱾ ᱱᱤᱛ ᱫᱚ ᱟᱵᱚ ᱛᱟᱞᱟᱨᱮ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱤᱱᱤᱡ ᱪᱮᱭᱟᱨᱢᱮᱱ ᱟᱥᱤᱢ ᱦᱟᱸᱥᱫᱟ ᱜᱚᱢᱠᱮᱭᱟᱜ ᱠᱟᱛᱷᱟ ᱵᱚ ᱟᱸᱡᱚᱢᱟ᱾ ᱤᱱᱟᱹ ᱛᱟᱭᱚᱢ ᱟᱵᱚ ᱡᱩᱢᱤᱫ ᱵᱟᱠᱷᱮᱬ ᱱᱟᱦᱟᱜ ᱤᱧᱤᱧ ᱵᱟᱠᱷᱮᱬ ᱦᱚᱪᱚ ᱠᱮᱭᱟ᱾ ᱟᱨ ᱤᱧ ᱞᱟᱹᱜᱤᱫ ᱫᱚ ᱢᱟᱦᱟᱛᱚ ᱱᱚᱣᱟ ᱢᱟᱨᱟᱝ ᱯᱚᱫᱽ ᱨᱮ ᱥᱮᱴᱮᱨ ᱮᱱᱟᱭ, ᱩᱥᱟᱹᱨᱟ ᱯᱚᱫᱽ ᱫᱚ ᱵᱟᱭ ᱧᱟᱢᱚᱜᱼᱟ᱾ ᱟᱨ ᱤᱧ ᱦᱟᱸᱥᱫᱟ ᱱᱚᱣᱟᱧ ᱥᱟᱡᱮᱥᱚᱱ ᱤᱧ ᱮᱢ ᱟᱠᱟᱫᱮᱭᱟ ᱡᱮ ᱟᱢ ᱢᱟᱱᱱᱚ ᱢᱩᱠᱷᱭᱚᱢᱚᱱᱛᱨᱤ ᱥᱟᱨᱢᱟ ᱡᱤ ᱵᱩᱡᱷᱟᱹᱣ ᱢᱮ, ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱟᱨ All India Santali Education Council ᱟᱨ ᱱᱚᱜᱼᱚᱭ ᱡᱮ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱡᱮᱛᱮ ᱥᱮᱫ ᱠᱷᱚᱡ ᱢᱟᱱᱱᱚ ᱢᱩᱠᱷᱭᱚᱢᱚᱱᱛᱨᱤ ᱱᱚᱣᱟ ᱠᱚᱠᱲᱟᱡᱷᱟᱲ ᱡᱤᱞᱟᱹ ᱨᱮ ᱥᱨᱤᱨᱟᱢᱯᱩᱨ ᱪᱮ ᱜᱚᱥᱟᱭᱜᱟᱸᱣ ᱪᱮ ᱡᱟᱦᱟᱸ ᱨᱮᱜᱮ ᱥᱩᱵᱤᱫᱷᱟ ᱦᱩᱭᱩᱜᱼᱟ, ᱟᱵᱚ ᱵᱚ ᱱᱮᱣᱛᱟᱭᱮᱭᱟ ᱱᱚᱣᱟ ᱚᱠᱴᱳᱵᱚᱨ ᱢᱟᱥ ᱨᱮᱜᱮ ᱡᱩᱫᱤ ᱥᱚᱢᱵᱷᱚᱵ, ᱟᱨ ᱱᱮᱣᱛᱟ ᱠᱟᱛᱮ ᱵᱚ ᱥᱟᱨᱦᱟᱣᱮᱭᱟ ᱡᱮ ᱥᱟᱱᱛᱟᱞᱤ ᱵᱷᱟᱥᱟ ᱟᱨ ᱚᱞᱪᱤᱠᱤ ᱞᱤᱯᱤ ᱞᱟᱦᱟᱭ ᱞᱟᱹᱜᱤᱫ ᱟᱢ ᱡᱟᱦᱟᱸᱢ ᱜᱷᱳᱥᱱᱟ ᱠᱮᱜᱼᱟ, ᱟᱞᱮ ᱞᱮ ᱥᱣᱟᱜᱚᱛᱮᱜᱼᱟ, ᱚᱱᱟ ᱞᱟᱹᱜᱤᱫ ᱟᱢ ᱞᱮ ᱥᱟᱨᱦᱟᱣ ᱢᱮ ᱠᱟᱱᱟ᱾ ᱟᱨᱦᱚᱸ ᱟᱞᱮᱭᱟᱜ ᱛᱤᱱᱟᱹᱜ ᱜᱟᱱ ᱫᱩᱠ ᱛᱟᱠᱞᱤᱯ ᱠᱚ ᱢᱮᱱᱟᱜᱼᱟ, ᱚᱱᱟ ᱠᱚᱨᱮᱱᱟᱜ ᱦᱚᱸ ᱨᱟᱱ ᱮᱢ ᱜᱚᱲᱚ ᱟᱞᱮ ᱢᱮ᱾ ᱴᱷᱤᱠᱚᱜᱼᱟ ᱪᱮ ᱵᱟᱝ ᱜᱮ? ᱴᱷᱤᱠ ᱜᱮᱭᱟ, ᱢᱟ ᱱᱚᱣᱟ ᱠᱚᱜᱮ ᱢᱮᱱ ᱠᱟᱛᱮ ᱤᱧᱟᱹᱜ ᱠᱟᱛᱷᱟ ᱱᱚᱰᱮᱧ ᱢᱩᱪᱟᱹᱫᱮᱜᱼᱟ᱾ ᱟᱨ ᱟᱹᱰᱤ ᱜᱷᱟᱹᱲᱤᱡ ᱱᱚᱣᱟ ᱫᱟᱜ ᱨᱮ ᱠᱟᱛᱷᱟ ᱠᱚᱯᱮ ᱟᱸᱡᱚᱢ ᱠᱮᱜᱼᱟ, ᱱᱚᱣᱟ ᱞᱟᱹᱜᱤᱫ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ᱾